ᱫᱤᱥᱚᱢ ᱠᱷᱚᱵᱚᱨ ᱛᱟᱞᱟᱛᱮ ᱢᱤᱫᱴᱮᱱ ᱞᱮ ᱵᱟᱰᱟᱭ ᱦᱚᱪᱚ ᱯᱮᱭᱟ, ᱡᱟᱦᱟᱸ ᱫᱚ ᱜᱟᱡᱟ ᱨᱮ ᱯᱟᱨᱚᱢᱟᱱᱚᱵᱤᱠ ᱵᱳᱢᱟ ᱠᱚ ᱧᱩᱨᱦᱟᱹᱭᱟ, ᱱᱚᱝᱠᱟ ᱜᱮ ᱢᱤᱫᱴᱮᱱ ᱤᱥᱨᱟᱭᱮᱞ ᱨᱮᱱ ᱢᱤᱫᱴᱮᱱ ᱢᱚᱱᱛᱨᱤ ᱢᱮᱱ ᱠᱮᱫᱟ᱾ ᱱᱤᱭᱟᱹ ᱛᱟᱭᱚᱢ ᱠᱷᱟᱱ ᱜᱮ ᱤᱥᱨᱟᱭᱮᱞ ᱨᱮᱱ ᱯᱨᱚᱫᱷᱟᱱ ᱢᱚᱱᱛᱨᱤ ᱡᱟᱦᱟᱸᱭ ᱢᱮᱱᱟᱭ ᱠᱟᱫᱮᱭᱟ ᱱᱮᱛᱟᱱᱭᱟᱦᱩ, ᱩᱱᱤᱭᱟᱜ ᱚᱲᱟᱜ ᱥᱟᱢᱟᱝ ᱨᱮ ᱟᱹᱰᱤ ᱢᱟᱨᱟᱝ ᱢᱤᱫᱴᱮᱱ ᱵᱤᱨᱳᱫᱷ ᱯᱨᱚᱫᱚᱨᱥᱚᱱ ᱧᱮᱞ ᱧᱟᱢ ᱮᱱᱟ᱾ ᱱᱚᱣᱟ ᱠᱚ ᱠᱷᱚᱵᱚᱨ ᱵᱚᱱ ᱵᱟᱰᱟᱭᱟ ᱫᱤᱥᱚᱢ ᱠᱷᱚᱵᱚᱨ ᱛᱟᱞᱟᱛᱮ᱾ ᱩᱫᱡᱚᱢᱟ ᱤᱦᱩᱫᱤ ᱯᱟᱨᱴᱤ, ᱱᱚᱣᱟ ᱯᱟᱨᱴᱤ ᱫᱚ ᱤᱥᱨᱟᱭᱮᱞ ᱨᱮ ᱯᱟᱨᱴᱤ ᱠᱟᱱᱟ ᱟᱨ ᱱᱚᱣᱟ ᱯᱟᱨᱴᱤ ᱜᱮ ᱥᱟᱛᱛᱟ ᱨᱮ ᱢᱮᱱᱟᱜ ᱠᱚᱣᱟ, ᱯᱟᱣᱟᱨ ᱨᱮ ᱢᱮᱱᱟᱜ ᱠᱚᱣᱟ, ᱡᱟᱦᱟᱸ ᱫᱚ ᱱᱮᱛᱟᱱᱭᱟᱦᱩ ᱥᱚᱨᱠᱟᱨ ᱢᱮᱱᱟᱭ ᱠᱟᱫᱮᱭᱟ ᱤᱥᱨᱟᱭᱮᱞ ᱨᱮ᱾ ᱱᱩᱭ ᱱᱮᱛᱟᱱᱭᱟᱦᱩ ᱨᱮᱱ ᱢᱤᱫᱴᱮᱱ ᱦᱮᱨᱤᱴᱮᱡᱽ ᱢᱚᱱᱛᱨᱤ ᱟᱢᱤᱪᱟᱭ ᱤᱞᱤᱭᱟᱦᱩ, ᱟᱢᱤᱪᱟᱭ ᱤᱞᱤᱭᱟᱦᱩ ᱢᱤᱫᱴᱮᱱ ᱨᱮᱰᱤᱭᱳ ᱨᱮᱭᱟᱜ ᱤᱱᱴᱟᱨᱵᱷᱤᱭᱩ ᱨᱮ ᱮᱢ ᱠᱮᱜᱼᱟ ᱪᱟᱞᱟᱣᱮᱱ ᱥᱚᱱᱤᱵᱟᱨ, ᱢᱮᱱᱫᱚ 4 ᱱᱚᱵᱷᱮᱢᱵᱚᱨ 2023 ᱦᱤᱞᱳᱜ᱾ ᱚᱱᱟ ᱨᱮᱱ ᱡᱟᱦᱟᱸ ᱫᱚ ᱠᱩᱠᱞᱤ ᱮ ᱛᱟᱦᱮᱸ ᱠᱟᱱᱟ ᱠᱳᱞ ᱵᱟᱨᱟᱢᱟ, ᱱᱩᱭ ᱠᱳᱞ ᱵᱟᱨᱟᱢᱟ ᱪᱮᱫ ᱞᱮᱠᱟ ᱠᱩᱠᱞᱤ ᱛᱟᱦᱮᱸ ᱠᱟᱱᱟ, ᱱᱩᱭ ᱡᱟᱦᱟᱸ ᱫᱚ ᱚᱸᱰᱮ ᱱᱩᱭ ᱤᱞᱤᱭᱟᱦᱩ, ᱟᱢᱤᱪᱟᱭ ᱤᱞᱤᱭᱟᱦᱩ ᱢᱚᱱᱛᱨᱤ, ᱱᱩᱭᱟᱜ ᱡᱚᱵᱟᱵ ᱦᱚᱸ ᱚᱱᱠᱟ ᱜᱮ ᱛᱟᱦᱮᱸ ᱠᱟᱱᱟ᱾ ᱩᱱᱤ ᱠᱩᱠᱞᱤ ᱞᱮᱫᱮᱭᱟ, ᱪᱮᱫ ᱛᱟᱦᱞᱮ ᱡᱟᱦᱟᱱᱟᱜ ᱵᱤᱠᱚᱞᱯᱚ ᱞᱟᱹᱜᱤᱫ ᱫᱚ ᱪᱮᱫ ᱜᱟᱡᱟ ᱨᱮ ᱯᱟᱨᱚᱢᱟᱱᱚᱵᱤᱠ ᱵᱳᱢᱟ ᱧᱩᱨᱦᱟᱹᱜᱼᱟ? ᱤᱥᱨᱟᱭᱮᱞ ᱥᱮᱫ ᱠᱷᱚᱱ ᱱᱩᱭ ᱦᱮᱨᱤᱴᱮᱡᱽ ᱢᱚᱱᱛᱨᱤ ᱟᱢᱤᱪᱟᱭ ᱤᱞᱤᱭᱟᱦᱩᱭ ᱢᱮᱱ ᱠᱮᱫᱟ, ᱱᱚᱣᱟ ᱨᱮᱭᱟᱜ ᱩᱛᱛᱚᱨ ᱞᱮᱠᱟᱛᱮ, ᱛᱮᱞᱟ ᱞᱮᱠᱟᱛᱮ ᱮᱢ ᱠᱮᱫᱟ, ᱦᱮᱸ, ᱜᱟᱡᱟ ᱨᱮᱫᱚ ᱯᱟᱨᱚᱢᱟᱱᱚᱵᱤᱠ ᱵᱳᱢᱟ ᱧᱩᱨᱦᱟᱹᱭ ᱦᱩᱭᱩᱜᱚᱜᱼᱟ᱾ ᱢᱤᱫᱴᱟᱝ ᱱᱤᱭᱩᱡᱽ ᱨᱤᱯᱳᱨᱴᱟᱨ ᱠᱩᱠᱞᱤ ᱛᱟᱭ ᱪᱮᱫ ᱞᱮᱠᱟ, ᱛᱮᱞᱟ ᱮᱢᱚᱜ ᱤᱡ ᱦᱚᱸ ᱡᱚᱛᱷᱟᱛ ᱜᱮᱛᱟᱭᱟ ᱛᱮᱞᱟ᱾ ᱪᱮᱫ ᱛᱟᱦᱞᱮ ᱦᱤᱨᱳᱥᱤᱢᱟ ᱱᱟᱜᱟᱥᱟᱠᱤ ᱞᱮᱠᱟ ᱱᱚᱰᱮ ᱦᱚᱸ ᱪᱮᱫ ᱯᱟᱨᱚᱢᱟᱱᱚᱵᱤᱠ ᱵᱳᱢᱟ ᱧᱩᱨᱦᱟᱹᱜᱼᱟ? ᱧᱩᱨᱦᱟᱹᱜ ᱨᱮᱭᱟᱜ ᱥᱚᱢᱵᱷᱚᱵᱚᱱᱟ ᱪᱮᱫ ᱢᱮᱱᱟᱜᱼᱟ? ᱱᱚᱛᱮ ᱵᱷᱟᱨᱚᱛ ᱨᱮᱱ ᱯᱨᱚᱫᱷᱟᱱ ᱢᱚᱱᱛᱨᱤ ᱪᱮᱫ ᱮ ᱪᱮᱠᱟᱭᱮᱫ ᱠᱟᱱᱟ ᱱᱚᱣᱟ ᱤᱫᱤ ᱠᱟᱛᱮ? ᱵᱷᱟᱨᱚᱛ ᱨᱮᱱ ᱯᱨᱚᱫᱷᱟᱱ ᱢᱚᱱᱛᱨᱤ ᱢᱳᱫᱤ ᱟᱨ ᱤᱥᱨᱟᱭᱮᱞ ᱨᱮᱱ ᱯᱨᱟᱭᱤᱢ ᱢᱤᱱᱤᱥᱴᱟᱨ ᱩᱱᱠᱤᱱ ᱪᱮᱫ ᱠᱚᱠᱤᱱ ᱨᱚᱯᱚᱲ ᱮᱱᱟ, ᱚᱱᱟ ᱢᱟᱵᱚᱱ ᱵᱟᱰᱟᱭ ᱜᱮᱭᱟᱵᱚᱱ᱾ ᱢᱟᱲᱟᱝ ᱡᱚᱠᱷᱚᱱ ᱠᱚ ᱵᱟᱰᱟᱭ ᱠᱮᱫᱟ ᱤᱥᱨᱟᱭᱮᱞ ᱟᱨ ᱯᱟᱞᱮᱥᱴᱟᱭᱤᱱ ᱨᱮᱱ ᱱᱚᱣᱟ ᱤᱱᱴᱟᱨᱵᱷᱤᱭᱩ ᱫᱟᱨᱟᱭ ᱛᱮ ᱵᱳᱢᱟ, ᱢᱟᱱᱮ ᱯᱟᱨᱚᱢᱟᱱᱚᱵᱤᱠ ᱵᱳᱢᱟ ᱦᱟᱢᱟᱥ ᱨᱮ ᱧᱩᱨᱦᱟᱹᱜ ᱜᱮᱭᱟ᱾ ᱱᱤᱭᱟᱹ ᱠᱟᱛᱷᱟ ᱪᱟᱧᱪᱚᱞ ᱮᱱ ᱠᱷᱟᱱ, ᱜᱚᱴᱟ ᱴᱟᱺᱰᱤ ᱯᱟᱥᱱᱟᱣ ᱮᱱ ᱠᱷᱟᱱ, ᱮᱱᱠᱷᱟᱱ ᱯᱟᱞᱮᱥᱴᱟᱭᱤᱱᱤ ᱟᱨ ᱤᱥᱨᱟᱭᱮᱞ ᱨᱮᱱ ᱥᱟᱱᱟᱢ ᱠᱚᱜᱮ ᱢᱤᱫᱴᱮᱱ ᱟᱹᱰᱤ ᱢᱟᱨᱟᱝ ᱱᱮᱛᱟᱱᱭᱟᱦᱩ, ᱵᱮᱧᱡᱟᱢᱤᱱ ᱱᱮᱛᱟᱱᱭᱟᱦᱩᱣᱟᱜ ᱚᱲᱟᱜ ᱥᱟᱢᱟᱝ ᱨᱮ ᱟᱹᱰᱤ ᱢᱟᱨᱟᱝ ᱯᱨᱚᱛᱤᱵᱟᱫ ᱨᱮᱭᱟᱜ ᱢᱤᱫᱴᱮᱱ ᱢᱤᱥᱤᱞ ᱠᱚ ᱮᱦᱚᱵ ᱠᱮᱜᱼᱟ, ᱵᱤᱨᱳᱫᱷ ᱯᱨᱚᱫᱚᱨᱥᱚᱱ ᱠᱚ ᱩᱫᱩᱜ ᱠᱮᱜᱼᱟ ᱠᱚ᱾ ᱟᱨ ᱵᱮᱠᱟᱢᱟ ᱱᱮᱠᱟᱢᱟ ᱯᱨᱚᱫᱷᱟᱱ ᱢᱚᱱᱛᱨᱤ ᱠᱟᱱᱟᱭ ᱤᱥᱨᱟᱭᱮᱞ ᱨᱮᱱ ᱵᱮᱧᱡᱟᱢᱤᱱ ᱱᱮᱛᱟᱱᱭᱟᱦᱩ, ᱱᱚᱣᱟ ᱠᱚ ᱥᱞᱳᱜᱟᱱ ᱠᱚ ᱫᱷᱩᱨᱟᱹᱣ ᱮᱱᱟ᱾ ᱟᱨ ᱚᱱᱟ ᱦᱚᱸ ᱱᱩᱭ ᱱᱮᱛᱟᱱᱭᱟᱦᱩ ᱡᱟᱦᱟᱸᱭ ᱢᱮᱱᱟᱜ ᱟᱠᱟᱫᱮᱭᱟ ᱩᱱᱤᱭᱟᱜ ᱚᱯᱷᱤᱥ ᱥᱟᱢᱟᱝ ᱨᱮ, ᱡᱟᱦᱟᱸ ᱫᱚ ᱡᱮᱨᱩᱥᱟᱞᱮᱢ ᱢᱮᱱᱟᱜ ᱟᱠᱟᱫ ᱚᱸᱰᱮ, ᱚᱱᱟ ᱥᱟᱢᱟᱝ ᱨᱮ ᱱᱚᱣᱟ ᱟᱹᱰᱤ ᱢᱟᱨᱟᱝ ᱢᱤᱫᱴᱮᱱ ᱵᱤᱨᱳᱫᱷ ᱯᱨᱚᱫᱚᱨᱥᱚᱱ ᱧᱮᱞ ᱞᱮᱱᱟ᱾ ᱚᱱᱟ ᱦᱚᱸ ᱤᱥᱨᱟᱭᱮᱞᱟᱜ ᱯᱚᱛᱟᱠᱟ ᱱᱤᱭᱮᱛᱮ᱾ ᱤᱥᱨᱟᱭᱮᱞ ᱨᱮᱭᱟᱜ ᱯᱚᱛᱟᱠᱟ ᱥᱟᱵ ᱠᱟᱛᱮ ᱜᱮ ᱵᱤᱨᱳᱫᱷ ᱯᱨᱚᱫᱚᱨᱥᱚᱱ ᱟᱨᱦᱚᱸ ᱧᱮᱞ ᱮᱱᱟ ᱯᱷᱤᱞᱤᱥᱛᱤᱱᱤ ᱠᱚ ᱥᱟᱯᱳᱨᱴ ᱨᱮ, ᱡᱟᱦᱟᱸ ᱫᱚ ᱟᱢᱮᱨᱤᱠᱟ ᱨᱮ ᱟᱨ ᱱᱚᱛᱮ ᱚᱥᱴᱨᱮᱞᱤᱭᱟ ᱨᱮ, ᱱᱚᱝᱠᱟᱱᱟᱜ ᱟᱹᱰᱤᱜᱟᱱ ᱡᱟᱭᱜᱟ ᱨᱮ ᱟᱨᱦᱚᱸ ᱧᱮᱞ ᱮᱱᱟ᱾ ᱟᱨ ᱥᱚᱸᱜᱮ ᱛᱮ ᱟᱨᱚᱵ ᱠᱟᱱᱴᱨᱤ ᱠᱚᱨᱮ ᱦᱚᱸ, ᱤᱨᱟᱠ ᱨᱮᱦᱚᱸ, ᱤᱨᱟᱱ ᱨᱮᱦᱚᱸ, ᱱᱚᱣᱟ ᱠᱚ ᱡᱟᱭᱜᱟ ᱨᱮᱦᱚᱸ ᱯᱷᱤᱞᱤᱥᱛᱤᱱᱤ ᱥᱟᱯᱳᱨᱴ ᱨᱮ, ᱚᱱᱟ ᱦᱚᱸ ᱤᱥᱨᱟᱭᱮᱞᱟᱜ ᱯᱚᱛᱟᱠᱟ ᱥᱟᱵ ᱠᱟᱛᱮ ᱱᱚᱝᱠᱟ ᱵᱤᱨᱳᱫᱷ ᱯᱨᱚᱫᱚᱨᱥᱚᱱ ᱧᱮᱞ ᱮᱱᱟ ᱤᱥᱨᱟᱭᱮᱞ ᱨᱮᱱ ᱯᱨᱚᱫᱷᱟᱱ ᱢᱚᱱᱛᱨᱤ ᱵᱮᱧᱡᱟᱢᱤᱱ ᱱᱮᱛᱟᱱᱭᱟᱦᱩᱣᱟᱜ ᱵᱤᱨᱳᱫᱷ ᱨᱮ᱾ ᱱᱚᱛᱮ ᱤᱨᱟᱱ ᱨᱮᱱ ᱯᱨᱮᱥᱤᱰᱮᱱᱴ ᱰᱚᱠᱴᱚᱨ ᱥᱚᱭᱭᱚᱫ ᱤᱵᱨᱟᱦᱤᱢ ᱨᱚᱭᱥᱤ, ᱱᱩᱭ ᱥᱚᱸᱜᱮ ᱛᱮ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱯᱷᱳᱱ ᱛᱮᱠᱤᱱ ᱟᱞᱳᱪᱚᱱᱟ ᱠᱟᱜᱼᱟ ᱠᱤᱱ, ᱨᱚᱲ ᱨᱚᱯᱚᱲ ᱠᱚᱜᱼᱟ ᱠᱤᱱ᱾ ᱱᱚᱣᱟ ANI ᱟᱜ ᱨᱤᱯᱳᱨᱴ ᱞᱮᱠᱟᱛᱮ ᱵᱟᱰᱟᱭᱚᱜ ᱠᱟᱱᱟ ᱡᱮ ᱯᱚᱪᱷᱤᱢ ᱮᱥᱤᱭᱟ, ᱤᱥᱨᱟᱭᱮᱞ ᱟᱨ ᱦᱟᱢᱟᱥ ᱛᱟᱞᱟᱨᱮ ᱡᱟᱦᱟᱸ ᱱᱚᱣᱟ ᱢᱤᱫᱴᱮᱱ ᱞᱟᱹᱲᱦᱟᱹᱭ ᱪᱟᱞᱟᱜ ᱠᱟᱱᱟ, ᱱᱚᱣᱟ ᱤᱫᱤ ᱠᱟᱛᱮ ᱜᱮ ᱱᱩᱠᱤᱱ ᱵᱟᱨᱭᱟ ᱱᱮᱛᱟ ᱨᱮ ᱠᱟᱛᱷᱟ ᱵᱟᱛᱨᱟ ᱦᱩᱭᱮᱱᱟ᱾ ᱵᱷᱟᱨᱚᱛ ᱨᱮᱱ ᱯᱨᱚᱫᱷᱟᱱ ᱢᱚᱱᱛᱨᱤ ᱢᱮᱱ ᱠᱮᱫᱟ, ᱡᱟᱦᱟᱸ ᱫᱚ ᱡᱚᱝᱜᱤ ᱦᱟᱢᱞᱟ ᱛᱟᱦᱮᱸ ᱠᱟᱱᱟ, ᱱᱚᱣᱟ ᱦᱤᱝᱥᱟᱹ, ᱱᱚᱣᱟ ᱫᱚ ᱥᱟᱫᱷᱟᱨᱚᱱ ᱦᱚᱲ ᱠᱚ ᱜᱚᱡᱚᱜᱚᱜ ᱠᱟᱱᱟ, ᱱᱚᱣᱟ ᱫᱚ ᱵᱚᱱᱫᱚ ᱨᱮᱭᱟᱜ ᱫᱚᱨᱠᱟᱨ ᱢᱮᱱᱟᱜᱼᱟ᱾ ᱤᱥᱨᱟᱭᱮᱞ ᱟᱨ ᱯᱷᱤᱞᱤᱥᱛᱤᱱᱤ ᱛᱟᱞᱟᱨᱮ ᱡᱟᱦᱟᱸ ᱜᱮ ᱦᱩᱭᱩᱜᱚᱜ ᱠᱟᱱ, ᱱᱚᱣᱟ ᱯᱩᱨᱟᱹ ᱫᱤᱥᱚᱢ ᱨᱮᱱ ᱦᱚᱲ ᱠᱚ ᱧᱮᱞᱮᱫ ᱠᱟᱱᱟ ᱠᱚ, ᱛᱩᱞᱟᱹ ᱡᱚᱠᱷᱟᱭᱮᱫ ᱠᱟᱱᱟ ᱠᱚ, ᱢᱮᱱᱠᱷᱟᱱ ᱱᱚᱣᱟ ᱞᱟᱹᱲᱦᱟᱹᱭ ᱫᱚ ᱪᱟᱵᱟ ᱨᱮᱭᱟᱜ ᱞᱟᱹᱠᱛᱤ ᱢᱮᱱᱟᱜᱼᱟ᱾ ᱟᱨ ᱥᱟᱫᱷᱟᱨᱚᱱ ᱦᱚᱲ ᱠᱚ ᱞᱟᱹᱜᱤᱫ ᱡᱚᱢ ᱧᱩ, ᱨᱩᱣᱟᱹ ᱦᱟᱹᱥᱩ ᱞᱟᱹᱜᱤᱫ ᱡᱟᱦᱟᱸ ᱫᱚ ᱰᱟᱠᱛᱟᱨ ᱵᱮᱵᱚᱥᱛᱷᱟ, ᱪᱤᱠᱤᱛᱥᱟ ᱵᱮᱵᱚᱥᱛᱷᱟ,